ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱟᱹᱞᱤᱧ ᱛᱤᱱᱟᱹᱜ ᱫᱤᱱ ᱵᱷᱤᱰᱤᱭᱳ ᱵᱟᱹᱞᱤᱧ ᱟᱯᱞᱳᱰ ᱫᱟᱲᱮ ᱟᱠᱟᱫᱼᱟ, ᱛᱚ ᱚᱱᱟ ᱞᱟᱹᱜᱤᱫ ᱟᱹᱞᱤᱧ ᱟᱯᱥᱳᱥ ᱡᱮ ᱵᱟᱹᱞᱤᱧ ᱟᱯᱞᱳᱰ ᱫᱟᱲᱮᱭᱟᱫᱟ᱾ ᱛᱚ ᱟᱯᱮ ᱠᱚ ᱵᱟᱯᱮ ᱧᱮᱞ ᱫᱟᱲᱮ ᱟᱠᱟᱫᱟ ᱟᱹᱞᱤᱧᱟᱜ ᱵᱷᱤᱰᱤᱭᱳ ᱛᱤᱱᱟᱹᱜ ᱫᱤᱱ, ᱛᱚ ᱤᱠᱟᱹ ᱠᱟᱹᱞᱤᱧᱟ ᱯᱮ᱾ ᱟᱹᱞᱤᱧ ᱪᱮᱥᱴᱟᱭᱟᱞᱤᱧ ᱫᱤᱱ ᱜᱮ ᱟᱯᱞᱳᱰ ᱞᱟᱹᱜᱤᱫ ᱛᱮ, ᱟᱨ ᱠᱷᱟᱥ ᱠᱟᱛᱮ ᱜᱩᱨᱩᱵᱟᱨ ᱦᱤᱞᱳᱜ ᱫᱚ ᱟᱯᱮ ᱧᱟᱢᱟᱯᱮ ᱱᱤᱦᱟᱹᱛᱤ ᱵᱷᱤᱰᱤᱭᱳ᱾ ᱛᱚ ᱜᱩᱨᱩᱵᱟᱨ ᱫᱚ ᱟᱹᱭᱩᱵ ᱡᱚᱦᱚᱜ ᱯᱮ ᱧᱟᱢᱟ᱾ ᱡᱮ ᱟᱯᱮ ᱥᱟᱯᱳᱨᱴ ᱯᱮ ᱮᱢᱟ ᱟᱠᱟᱫ ᱞᱤᱧᱟ ᱢᱮᱱᱛᱮ ᱟᱹᱞᱤᱧ ᱱᱤᱛᱚᱝ ᱫᱷᱟᱹᱵᱤᱡ ᱛᱮ 1000 ᱥᱟᱵᱥᱠᱨᱟᱭᱵᱟᱨ ᱠᱷᱚᱱ ᱡᱟᱹᱥᱛᱤ ᱦᱩᱭᱱᱟ᱾ ᱛᱚ ᱟᱯᱮ ᱠᱚ ᱡᱚᱛᱚ ᱟᱹᱞᱤᱧ ᱥᱟᱯᱳᱨᱴ, ᱛᱚ ᱛᱷᱮᱝᱠᱥ, ᱥᱟᱯᱳᱨᱴ ᱞᱤᱧ ᱯᱮ ᱱᱚᱝᱠᱟ ᱜᱮ᱾ ᱟᱨ ᱟᱹᱞᱤᱧᱟᱜ ᱵᱷᱤᱰᱤᱭᱳ ᱠᱚ ᱧᱮᱞ ᱯᱮ, ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨᱟ᱾ ᱟᱹᱞᱤᱧᱟᱜ ᱟᱥᱟ ᱡᱮ ᱟᱯᱮ ᱟᱹᱞᱤᱧᱟᱜ ᱵᱷᱤᱰᱤᱭᱳ ᱯᱮ ᱥᱟᱯᱳᱨᱴᱟ ᱢᱮᱱᱛᱮ᱾ ᱛᱚ ᱯᱷᱨᱮᱱᱰ, ᱟᱹᱞᱤᱧ ᱥᱮᱴᱟᱯ ᱠᱚ ᱵᱟᱹᱪᱩᱜ ᱟᱹᱱᱤᱡ, ᱛᱚ ᱟᱹᱞᱤᱧ ᱱᱟᱣᱟ ᱱᱟᱣᱟ ᱤᱭᱩᱴᱩᱵᱽ ᱞᱤᱧ ᱠᱷᱩᱞᱟᱹᱣᱮᱫᱼᱟ ᱥᱮ, ᱠᱷᱟᱱ ᱥᱮᱴᱟᱯ ᱠᱚ ᱵᱟᱹᱪᱩᱜ ᱟᱹᱱᱤᱡ, ᱛᱚ ᱤᱠᱟᱹ ᱠᱟᱹᱞᱤᱧᱟ ᱯᱮ ᱥᱮᱴᱟᱯ ᱵᱟᱹᱪᱩᱜ ᱤᱠᱟᱹᱛᱮ᱾ ᱛᱚ ᱟᱹᱞᱤᱧ ᱪᱮᱥᱴᱟᱭᱟᱞᱤᱧ ᱥᱮᱴᱟᱯ ᱵᱮᱱᱟᱣ ᱞᱟᱹᱜᱤᱫ ᱛᱮ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱢᱟ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱢᱟ᱾ ᱛᱚ ᱯᱷᱨᱮᱱᱰ, ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱢᱟ, ᱟᱨ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱠᱚᱢᱮᱱᱴ ᱢᱟ, ᱟᱨ ᱵᱷᱤᱰᱤᱭᱳ ᱵᱟᱹᱲᱤᱡ ᱯᱮ ᱵᱩᱡᱷᱟᱹᱣ ᱠᱷᱟᱱ ᱠᱚᱢᱮᱱᱴ ᱢᱟ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱦᱩᱭᱩᱜ ᱠᱟᱱᱟ ᱡᱟᱦᱟᱸ ᱟᱯᱮ ᱛᱷᱟᱢᱵᱱᱮᱞ ᱨᱮᱯᱮ ᱵᱟᱲᱟᱭ ᱫᱟᱲᱮᱭᱟᱜ ᱠᱟᱱᱟ ᱡᱮ ᱟᱵᱚ ᱚᱲᱟᱜ ᱨᱮ ᱛᱟᱦᱮᱸ ᱠᱟᱛᱮ ᱟᱵᱚ ᱪᱮᱫ ᱞᱮᱠᱟᱨᱮ ᱨᱮᱥᱤᱰᱮᱱᱴ, ᱤᱱᱠᱚᱢ, ᱠᱟᱥᱴ ᱥᱟᱨᱴᱤᱯᱷᱤᱠᱮᱴ ᱟᱵᱚ ᱵᱚ ᱧᱟᱢᱟ᱾ ᱛᱚ ᱟᱵᱚ ᱯᱩᱭᱞᱩ ᱪᱮᱫ ᱵᱚ ᱪᱮᱠᱟᱭᱮᱫ ᱛᱟᱦᱮᱸᱫ ᱡᱮ ᱟᱵᱚ ᱡᱚᱱᱚᱥᱮᱵᱟ ᱠᱮᱱᱫᱨᱚ ᱵᱚ ᱥᱮᱱᱚᱜ ᱠᱟᱱ ᱛᱟᱦᱮᱸᱫ, ᱚᱸᱰᱮ ᱠᱚ ᱟᱯᱞᱟᱭᱮᱫ ᱛᱟᱦᱮᱸᱫ ᱚᱱᱞᱟᱭᱤᱱ, ᱮᱸᱰᱮ ᱠᱷᱚᱱ ᱛᱮ ᱟᱵᱚ RI ᱴᱷᱮᱱ, ᱛᱚᱦᱥᱤᱞ ᱴᱷᱮᱱ ᱚᱱᱠᱟ ᱥᱮᱱ ᱠᱟᱛᱮ ᱥᱤᱜᱽᱱᱮᱪᱟᱨ ᱟᱹᱜᱩᱭᱮᱫ ᱛᱟᱦᱮᱸᱫ ᱵᱚ᱾ ᱛᱚ ᱱᱤᱛᱚᱝ ᱟᱵᱚ ᱚᱲᱟᱜ ᱨᱮ ᱛᱟᱦᱮᱸ ᱠᱟᱛᱮ ᱟᱵᱚ ᱪᱮᱫ ᱞᱮᱠᱟ ᱨᱮᱵᱚ ᱟᱯᱞᱟᱭᱟ ᱱᱤᱡᱮ ᱜᱮ, ᱚᱱᱟ ᱯᱨᱚᱥᱮᱥ ᱤᱧ ᱟᱯᱮ ᱴᱷᱮᱱᱤᱧ ᱞᱟᱹᱭ ᱟᱯᱮ ᱠᱟᱱᱟ᱾ ᱛᱚ ᱫᱮᱞᱟ ᱵᱚ ᱟᱹᱞᱤᱧᱟᱜ ᱪᱮᱱᱮᱞ ᱥᱟᱱᱛᱟᱲᱤ ᱠᱨᱤᱭᱮᱴᱤᱵᱷᱤᱴᱤ, ᱛᱚ ᱱᱚᱣᱟ ᱡᱩᱫᱤ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱱᱚᱝᱠᱟ ᱜᱮ ᱟᱨᱜᱮ ᱵᱮᱥ ᱵᱮᱥ ᱵᱷᱤᱰᱤᱭᱳ ᱞᱤᱧ ᱟᱹᱜᱩ ᱥᱮᱴᱮᱨᱮᱜᱼᱟ᱾ ᱛᱚ ᱢᱟᱲᱟᱝ ᱥᱮᱫ ᱫᱮᱞᱟ ᱵᱚ ᱧᱮᱞ ᱢᱟ ᱱᱚᱣᱟ ᱵᱷᱤᱰᱤᱭᱳ, ᱡᱟᱦᱟᱸ ᱱᱟᱦᱟᱜ ᱠᱟᱥᱴ ᱤᱱᱠᱟᱢ ᱨᱮᱥᱤᱰᱮᱱᱴ ᱟᱵᱚ ᱚᱲᱟᱜ ᱨᱮ ᱛᱟᱦᱮᱸ ᱠᱟᱛᱮ ᱪᱮᱫ ᱞᱮᱠᱟ ᱨᱮᱵᱚ ᱧᱟᱢ ᱫᱟᱲᱮᱭᱟᱜᱼᱟ, ᱚᱱᱟ ᱤᱫᱤ ᱠᱟᱛᱮ ᱵᱷᱤᱰᱤᱭᱳ᱾ ᱛᱚ ᱫᱮᱞᱟ ᱵᱚ ᱢᱟᱲᱟᱝ ᱥᱮᱫ ᱧᱮᱞ ᱢᱟ ᱪᱮᱫ ᱞᱮᱠᱟ ᱟᱵᱚ ᱵᱚ ᱧᱟᱢᱟ ᱢᱮᱱᱛᱮ᱾ ᱯᱷᱨᱮᱱᱰ, ᱫᱮᱞᱟ ᱵᱚ ᱟᱵᱚ ᱡᱩᱫᱤ ᱨᱮᱥᱤᱰᱮᱱᱴ ᱠᱟᱥᱴ ᱤᱱᱠᱚᱢ ᱟᱨ ᱜᱮᱨᱮᱱᱴᱮᱥᱤᱯ ᱥᱟᱨᱴᱤᱯᱷᱤᱠᱮᱴ ᱡᱩᱫᱤ ᱟᱵᱚ ᱫᱚᱨᱠᱟᱨᱚᱜ ᱠᱟᱱᱟ ᱵᱚ, ᱮᱱᱠᱷᱟᱱ ᱚᱱᱟ ᱤᱫᱤ ᱠᱟᱛᱮ ᱱᱚᱣᱟ ᱵᱷᱤᱰᱤᱭᱳ ᱟᱹᱞᱤᱧ ᱞᱤᱧ ᱵᱮᱱᱟᱣᱮᱫᱼᱟ᱾ ᱛᱚ ᱟᱵᱚ ᱚᱠᱟ ᱥᱮᱫ ᱦᱚᱸ ᱥᱮᱱᱚᱜ ᱜᱮ ᱵᱟᱭ ᱦᱩᱭ ᱵᱚᱱᱟ, ᱟᱵᱚ ᱚᱲᱟᱜ ᱨᱮ ᱛᱟᱦᱮᱸ ᱠᱟᱛᱮ ᱟᱵᱚ ᱪᱮᱫ ᱞᱮᱠᱟ ᱨᱮᱵᱚ ᱮᱯᱞᱟᱭᱟ ᱟᱨ ᱟᱵᱚ ᱵᱚ ᱧᱟᱢᱟ ᱨᱮᱥᱤᱰᱮᱱᱴ ᱠᱟᱥᱴ ᱤᱱᱠᱚᱢ ᱥᱟᱨᱴᱤᱯᱷᱤᱠᱮᱴ᱾ ᱛᱚ ᱟᱵᱚ ᱱᱚᱰᱮ ᱧᱮᱞ ᱢᱟ, ᱨᱮᱥᱤᱰᱮᱱᱴ ᱥᱟᱨᱴᱤᱯᱷᱤᱠᱮᱴ ᱱᱚᱰᱮ ᱢᱮᱱᱟᱜᱼᱟ, ᱛᱚ ᱠᱟᱥᱴ ᱱᱚᱰᱮ ᱢᱮᱱᱟᱜᱼᱟ, ᱛᱚ ᱤᱱᱠᱚᱢ ᱱᱚᱰᱮ ᱢᱮᱱᱟᱜᱼᱟ, ᱛᱚ ᱟᱨᱜᱮ ᱢᱮᱱᱟᱜᱼᱟ, ᱱᱚᱰᱮ ᱢᱮᱱᱟᱜᱼᱟ ᱜᱮᱨᱮᱱᱴᱤᱥᱤᱯ ᱥᱟᱨᱴᱤᱯᱷᱤᱠᱮᱴ ᱱᱚᱰᱮ ᱢᱮᱱᱟᱜᱼᱟ᱾ ᱛᱚ ᱱᱚᱰᱮ ᱧᱮᱞ ᱢᱟ, ST ᱠᱚ ᱞᱟᱹᱜᱤᱫ ᱥᱟᱨᱴᱤᱯᱷᱤᱠᱮᱴ ᱟᱨ SC ᱠᱚ ᱞᱟᱹᱜᱤᱫ ᱥᱟᱨᱴᱤᱯᱷᱤᱠᱮᱴ᱾ ᱛᱚ ᱠᱟᱥᱴ ᱥᱟᱨᱴᱤᱯᱷᱤᱠᱮᱴ ᱱᱚᱰᱮ ᱟᱵᱚ ᱮᱵᱷᱮᱞᱮᱵᱚᱞ ᱵᱚ ᱧᱟᱢᱮᱜᱼᱟ᱾ ᱛᱚ ᱟᱵᱚ ᱱᱚᱰᱮ ᱪᱮᱫ ᱞᱮᱠᱟ ᱵᱚ ᱮᱯᱞᱟᱭᱟ, ᱚᱱᱟ ᱤᱫᱤ ᱠᱟᱛᱮᱧ ᱞᱟᱹᱭ ᱟᱵᱚᱱᱟ᱾ ᱫᱮᱞᱟ ᱵᱚ, ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱨᱮᱵᱚ ᱠᱞᱤᱠ ᱢᱟ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮᱵᱚ ᱠᱞᱤᱠ ᱢᱟ ᱟᱨ ᱵᱷᱤᱰᱤᱭᱳ ᱵᱚ ᱞᱟᱭᱤᱠ ᱢᱟ᱾ ᱛᱚ ᱯᱷᱨᱮᱱᱰ, ᱱᱚᱣᱟ ᱟᱵᱚ ᱥᱟᱭᱤᱴ ᱢᱮᱱᱟᱜᱼᱟ, ᱚᱱᱟ ᱥᱟᱭᱤᱴ ᱨᱮᱵᱚ ᱥᱮᱱᱚᱜᱼᱟ, ᱟᱨ ᱵᱟᱝᱠᱷᱟᱱ ᱟᱵᱚ ᱮᱯᱞᱤᱠᱮᱥᱚᱱ ᱢᱮᱱᱟᱜᱼᱟ, ᱮᱱᱰᱨᱚᱭᱮᱰ ᱮᱯ ᱢᱮᱱᱟᱜᱼᱟ, ᱚᱱᱟ ᱤᱫᱤ ᱠᱟᱛᱮ ᱦᱚᱸ ᱟᱵᱚ ᱵᱚ ᱮᱯᱞᱟᱭ ᱫᱟᱲᱮᱭᱟᱜᱼᱟ᱾ ᱛᱚ ᱱᱚᱰᱮ ᱧᱮᱞ ᱢᱟ, ᱮᱱᱰᱨᱚᱭᱮᱰ ᱮᱯ ᱚᱞ ᱟᱠᱟᱱᱟ, ᱚᱸᱰᱮ ᱵᱚ ᱠᱞᱤᱠ ᱮᱫ ᱠᱷᱟᱱ ᱟᱵᱚ ᱯᱞᱮ ᱥᱴᱳᱨ ᱨᱮ ᱤᱫᱤ ᱵᱚᱱᱟ, ᱮᱸᱰᱮ ᱠᱷᱚᱱ ᱛᱮ ᱟᱵᱚ ᱚᱸᱰᱮ ᱵᱚ ᱤᱱᱥᱴᱚᱞ ᱫᱟᱲᱮᱭᱟᱜᱼᱟ᱾ ᱛᱚ ᱱᱚᱰᱮ ᱧᱮᱞ ᱢᱟ, ᱟᱵᱚ ᱪᱮᱠ your application status. ᱛᱚ ᱡᱟᱦᱟᱸ ᱟᱵᱚ ᱨᱮᱥᱤᱰᱮᱱᱴ ᱵᱟᱝ ᱠᱟᱥᱴ ᱥᱟᱨᱴᱤᱯᱷᱤᱠᱮᱴ ᱟᱵᱚ ᱵᱚ ᱮᱯᱞᱟᱭ ᱟᱠᱟᱫᱼᱟ, ᱛᱚ ᱚᱱᱟ ᱟᱵᱚ ᱪᱮᱠ ᱫᱟᱲᱮᱭᱟᱜ ᱵᱚ ᱛᱤᱱᱟᱹᱜ ᱡᱤᱞᱤᱧ ᱪᱟᱞᱟᱣᱮᱱᱟ ᱢᱮᱱᱛᱮ᱾ ᱵᱷᱮᱨᱤᱯᱷᱟᱭ your certificate. ᱛᱚ ᱚᱱᱟ ᱥᱟᱨᱴᱤᱯᱷᱤᱠᱮᱴ ᱟᱵᱚ ᱵᱚ ᱵᱷᱮᱨᱤᱯᱷᱟᱭ ᱫᱟᱲᱮᱭᱟᱜᱼᱟ᱾ ᱛᱚ ᱨᱮᱡᱤᱥᱴᱟᱨ your self, ᱛᱚ ᱱᱚᱰᱮ ᱟᱵᱚ ᱨᱮᱡᱤᱥᱴᱟᱨ your self ᱦᱚᱸ ᱱᱚᱰᱮ ᱟᱵᱚ ᱵᱚ ᱫᱚᱦᱚ ᱫᱟᱲᱮᱭᱟᱜᱼᱟ᱾ ᱛᱚ ᱚᱸᱰᱮ ᱠᱷᱚᱱ ᱛᱮ ᱥᱟᱢᱟᱨᱤ ᱨᱤᱯᱳᱨᱴ, ᱛᱚ ᱱᱚᱰᱮ ᱟᱵᱚ ᱨᱤᱯᱳᱨᱴ ᱵᱚ ᱧᱟᱢ ᱫᱟᱲᱮᱭᱟᱜᱼᱟ ᱡᱮ ᱨᱮᱥᱤᱰᱮᱱᱴ ᱠᱟᱥᱴ ᱤᱫᱤ ᱠᱟᱛᱮ᱾ ᱛᱚ ᱱᱚᱰᱮ ᱧᱮᱞ ᱢᱮ, ᱟᱵᱚ ᱰᱤᱡᱤ ᱞᱚᱠᱚᱨ ᱦᱚᱸ ᱱᱚᱰᱮ ᱢᱮᱱᱟᱜᱼᱟ ᱡᱮ ᱟᱵᱚ ᱞᱚᱠ ᱠᱟᱛᱮ ᱵᱚ ᱫᱚᱦᱚ ᱫᱟᱲᱮᱭᱟᱜᱼᱟ᱾ ᱮᱸᱰᱮ ᱠᱷᱚᱱ ᱛᱮ ᱱᱚᱣᱟ ᱥᱟᱨᱵᱷᱤᱥ ᱯᱞᱟᱥ ᱚᱱᱟ ᱦᱚᱸ ᱢᱮᱱᱟᱜᱼᱟ, ᱴᱩᱞ ᱢᱮᱱᱟᱜᱼᱟ᱾ ᱮᱸᱰᱮ ᱠᱷᱚᱱ ᱛᱮ ᱞᱟᱛᱟᱨ ᱨᱮ ᱟᱵᱚ ᱵᱚᱱ ᱧᱟᱢᱮᱜᱼᱟ india.government.in᱾ ᱛᱚ ᱚᱱᱟ ᱥᱟᱭᱤᱴ ᱠᱚᱨᱮ ᱟᱵᱚ ᱱᱚᱣᱟ ᱵᱚ ᱧᱟᱢ ᱫᱟᱲᱮᱭᱟᱜᱼᱟ᱾ ᱛᱚ ᱱᱚᱰᱮ ᱧᱮᱞ ᱢᱮ, ᱛᱚ ᱯᱷᱤᱭᱩᱪᱟᱨ ᱮᱥᱮ ᱠᱚᱥᱪᱮᱱ ᱱᱚᱰᱮ ᱢᱮᱱᱟᱜᱼᱟ᱾ ᱛᱚ ᱱᱚᱣᱟ ᱠᱚᱥᱪᱮᱱ ᱛᱟᱦᱮᱱ ᱠᱟᱱᱟ, how citizen can apply for service᱾ ᱛᱚ ᱚᱸᱰᱮ ᱟᱵᱚ ᱠᱩᱞᱤ ᱦᱟᱸᱜ, ᱚᱱᱟ ᱨᱮᱱᱟᱜ ᱟᱱᱥᱟᱨ ᱱᱚᱰᱮ ᱟᱵᱚ ᱧᱟᱢᱟ ᱡᱮ ᱪᱮᱫ, a citizen can apply for a service through follow way᱾ ᱛᱚ ᱱᱚᱰᱮ ᱟᱵᱚ online citizen can apply for a service online by registration on only after registration username and password can be generation, click to login, link your username and password to access the application form᱾ ᱛᱚ ᱚᱱᱟ ᱯᱷᱚᱨᱢ ᱨᱮ ᱟᱵᱚ ᱤᱭᱩᱡᱟᱨ ᱱᱮᱢ ᱟᱨ ᱯᱟᱥᱣᱟᱨᱰ ᱠᱨᱤᱭᱮᱴ ᱛᱮ ᱦᱩᱭ ᱟᱵᱚᱱᱟ᱾ CSC citizen may contact any CSC for applying the service᱾ ᱛᱚ ᱟᱵᱚ CSC ᱡᱟᱦᱟᱸ ᱨᱮ ᱠᱷᱩᱞᱟᱹᱣ ᱠᱚᱜᱼᱟ, ᱚᱸᱰᱮ ᱟᱵᱚ ᱮᱯᱞᱟᱭ ᱫᱟᱲᱮᱭᱟᱜᱼᱟ ᱵᱚ ᱟᱨ ᱟᱵᱚ ᱦᱚᱸ CSC ᱟᱵᱚ ᱵᱚ ᱠᱷᱩᱞᱟᱹᱣ ᱫᱟᱲᱮᱭᱟᱜᱼᱟ᱾ ᱛᱚ ᱱᱚᱝᱠᱟ ᱠᱟᱛᱮ ᱟᱵᱚ ᱠᱟᱥᱴ ᱨᱮᱥᱤᱰᱮᱱᱴ ᱤᱱᱠᱚᱢ ᱵᱚ ᱠᱷᱩᱞᱟᱹᱭᱟ᱾ ᱛᱚ ᱟᱵᱚ ᱫᱷᱚᱨᱟ ᱡᱚ ᱨᱮᱥᱤᱰᱮᱱᱴ ᱡᱩᱫᱤ ᱟᱵᱚ ᱫᱚᱨᱠᱟᱨᱚᱜ ᱠᱟᱱᱟ, ᱮᱱᱠᱷᱟᱱ ᱟᱵᱚ ᱪᱮᱫ ᱵᱚ ᱪᱤᱠᱟᱹᱭᱟ? ᱱᱚᱰᱮ ᱯᱷᱚᱨᱚᱢ ᱞᱮᱠᱟ ᱢᱮᱱᱟᱜᱼᱟ, ᱚᱸᱰᱮ ᱵᱚ ᱠᱞᱤᱠᱟ᱾ ᱛᱚ ᱚᱸᱰᱮ ᱠᱞᱤᱠ ᱠᱮᱫ ᱛᱟᱭᱚᱢ ᱟᱵᱚ ᱢᱤᱫᱴᱤᱡ ᱥᱟᱭᱤᱴ ᱛᱮ ᱤᱫᱤ ᱵᱚᱱᱟᱭ᱾ ᱛᱚ ᱱᱚᱜᱼᱚᱭ ᱧᱮᱞ ᱢᱟ ᱚᱱᱟ ᱥᱟᱭᱤᱴ᱾ ᱛᱚ ᱱᱚᱜᱼᱚᱭ PDF ᱦᱮᱡ ᱮᱱᱟ᱾ ᱱᱚᱣᱟ PDF ᱨᱮ ᱟᱵᱚᱭ ᱞᱟᱹᱭ ᱟᱵᱚᱱᱟ ᱟᱵᱚ ᱪᱮᱫ ᱞᱮᱠᱟ ᱱᱚᱰᱮ ᱵᱚ ᱨᱮᱥᱤᱰᱮᱱᱴ ᱵᱚ ᱟᱯᱞᱟᱭᱟ᱾ ᱛᱚ ᱳᱯᱮᱱ your portal, ᱛᱚ ᱱᱚᱰᱮ ᱟᱵᱚ ᱱᱚᱣᱟ ᱯᱳᱨᱴᱟᱞ ᱟᱵᱚ ᱵᱚ ᱳᱯᱮᱱᱟ᱾ ᱮᱸᱰᱮ ᱠᱷᱚᱱ ᱛᱮ in your favourite web browser, ᱟᱵᱚ ᱡᱟᱦᱟᱸ ᱵᱨᱟᱣᱡᱟᱨ ᱵᱚ ᱠᱩᱥᱤᱭᱟᱜᱼᱟ ᱚᱱᱟ ᱵᱨᱟᱣᱡᱟᱨ ᱨᱮ ᱱᱚᱣᱟ ᱟᱵᱚ ᱵᱚ ᱳᱯᱮᱱᱟ, ᱞᱤᱝᱠ ᱮ ᱮᱢ ᱠᱟᱜᱼᱟ᱾ ᱛᱚ ᱮᱸᱰᱮ ᱠᱷᱚᱱ ᱛᱮ registration in the portal for credit login account. It is a one time process for availing all service under district portal. ᱛᱚ ᱱᱚᱣᱟ ᱢᱤᱫ ᱫᱷᱟᱣ ᱜᱮ ᱴᱟᱭᱤᱢ ᱮ ᱮᱢᱚᱜᱼᱟ, ᱚᱱᱟ ᱴᱟᱭᱤᱢ ᱨᱮ ᱟᱵᱚ ᱞᱚᱜᱤᱱ ᱦᱩᱭ ᱟᱵᱚᱱᱟ᱾ ᱛᱚ step to follow for registration in the portal. ᱛᱚ ᱱᱚᱣᱟ ᱯᱳᱨᱴᱟᱞ ᱟᱵᱚ ᱵᱚ ᱨᱮᱡᱤᱥᱴᱨᱮᱥᱚᱱᱟ ᱪᱮᱫ ᱞᱮᱠᱟ? You must have a valid email ID and mobile number for registration into the system. If you do not have then, create a valid email ID and arrange a mobile number. ᱟᱵᱚ ᱱᱚᱰᱮ ᱵᱷᱮᱞᱤᱰ ᱤᱢᱮᱞ ID ᱟᱨ ᱵᱷᱮᱞᱤᱰ ᱢᱳᱵᱟᱭᱤᱞ ᱱᱚᱢᱵᱚᱨ ᱥᱩᱨ ᱨᱮ ᱫᱚᱦᱚ ᱠᱟᱜᱼᱟ ᱵᱚ᱾ ᱛᱚ click on the service icon to right of the page. ᱛᱚ ᱟᱵᱚ ᱥᱟᱨᱵᱷᱤᱥ ᱟᱭᱠᱚᱱ ᱵᱚ ᱠᱞᱤᱠᱟ, ᱮᱸᱰᱮ ᱠᱷᱚᱱ ᱛᱮ ᱟᱵᱚ ᱱᱚᱰᱮ ᱨᱮᱡᱤᱥᱴᱨᱮᱥᱚᱱᱚᱜᱼᱟ ᱵᱚ ᱱᱤᱡᱮᱨᱟᱜ ᱧᱩᱛᱩᱢ ᱛᱮ᱾ ᱛᱚ ᱮᱸᱰᱮ ᱠᱷᱚᱱ ᱛᱮ ᱟᱵᱚ ᱱᱚᱰᱮ ᱮᱢᱟᱵᱚ ᱪᱮᱫ? ᱤᱢᱮᱞ ID ᱟᱨ ᱢᱳᱵᱟᱭᱤᱞ ᱱᱚᱢᱵᱚᱨ᱾ ᱚᱱᱟ ᱢᱳᱵᱟᱭᱤᱞ ᱱᱚᱢᱵᱚᱨ ᱨᱮ OTP ᱦᱤᱡᱩᱜᱼᱟ᱾ OTP ᱦᱮᱡ ᱮᱱ ᱠᱷᱟᱱ ᱫᱚ enter your email ID R enter your OTP, ᱚᱸᱰᱮ ᱟᱵᱚ ᱮᱢ ᱠᱟᱛᱮ ᱵᱚ ᱥᱟᱵᱢᱤᱴᱟ᱾ ᱥᱟᱵᱢᱤᱴ ᱠᱟᱛᱮ ᱟᱵᱚ ᱥᱟᱠᱥᱮᱥᱯᱷᱩᱞ ᱦᱩᱭᱩᱜᱼᱟ᱾ ᱛᱚ ᱪᱮᱫ ᱞᱮᱠᱟ ᱱᱚᱰᱮ ᱟᱵᱚ ᱦᱤᱡᱩᱜᱼᱟ? ᱛᱚ ᱧᱮᱞ ᱢᱟ, ᱯᱷᱩᱞ ᱱᱮᱢ ᱟᱵᱚ ᱵᱚ ᱮᱢᱟ, ᱮᱸᱰᱮ ᱠᱷᱚᱱ ᱛᱮ ᱤᱢᱮᱞ ID ᱵᱚ ᱮᱢᱟ, ᱮᱸᱰᱮ ᱠᱷᱚᱱ ᱛᱮ ᱢᱳᱵᱟᱭᱤᱞ ᱱᱚᱢᱵᱚᱨ ᱵᱚ ᱮᱢᱟ, ᱮᱸᱰᱮ ᱠᱷᱚᱱ ᱛᱮ ᱯᱟᱥᱣᱟᱨᱰ ᱵᱚ ᱠᱨᱤᱭᱮᱴᱟ, ᱮᱸᱰᱮ ᱠᱷᱚᱱ ᱛᱮ ᱥᱴᱮᱴ ᱟᱵᱚᱣᱟᱜ ᱵᱚ ᱥᱤᱞᱮᱠᱴᱟ, ᱮᱸᱰᱮ ᱠᱷᱚᱱ ᱛᱮ ᱠᱮᱯᱪᱟᱨ ᱠᱳᱰ ᱮ ᱮᱢᱚᱜᱼᱟ᱾ ᱚᱱᱟ ᱠᱮᱯᱪᱟᱨ ᱠᱳᱰ ᱨᱮ ᱠᱞᱤᱠ ᱠᱟᱛᱮ ᱵᱷᱮᱞᱤᱰᱮᱴ ᱚᱸᱰᱮ ᱚᱞ ᱠᱚᱜᱼᱟ, ᱚᱸᱰᱮ ᱵᱚ ᱠᱞᱤᱠᱟ᱾ ᱛᱚ ᱱᱚᱰᱮ ᱧᱮᱞ ᱢᱮ, ᱵᱷᱮᱞᱤᱰᱮᱴ ᱚᱞ ᱟᱠᱟᱱᱟ, ᱚᱸᱰᱮ ᱟᱵᱚ ᱵᱚ ᱠᱞᱤᱠᱟ᱾ ᱤᱱᱟᱹ ᱛᱟᱭᱚᱢ ᱟᱵᱚ ᱴᱷᱮᱱ OTP ᱦᱤᱡᱩᱜᱼᱟ᱾ OTP ᱡᱟᱦᱟᱸ ᱤᱢᱮᱞ ID ᱟᱨ ᱢᱳᱵᱟᱭᱤᱞ ᱱᱚᱢᱵᱚᱨ ᱨᱮ OTP ᱦᱤᱡᱩᱜᱼᱟ, ᱚᱱᱟ ᱵᱟᱱᱟᱨ ᱟᱵᱚ ᱮᱢ ᱠᱟᱛᱮ ᱟᱵᱚ ᱥᱟᱵᱢᱤᱴ ᱨᱮᱵᱚ ᱠᱞᱤᱠᱟ᱾ ᱞᱚᱜᱤᱱ ᱮᱱᱟ ᱯᱮ, ᱞᱚᱜᱤᱱ ᱮᱱ ᱛᱟᱭᱚᱢ ᱟᱯᱮ ᱱᱚᱰᱮ ᱰᱚᱠᱩᱢᱮᱱᱴ ᱱᱚᱰᱮ ᱪᱮᱫ ᱪᱮᱫ ᱠᱷᱚᱡᱚᱜ ᱠᱟᱱᱟ, electric bill, copy of ROR office, Aadhaar card, landing telephone bill, water connection bill, ration card, holding tax receipt, lease agreement with house owner, certificate from the employer, first page of bank passbook, extract of latest voter list, NREGA job card, ᱱᱚᱣᱟ ᱱᱚᱣᱟ ᱰᱚᱠᱩᱢᱮᱱᱴ ᱫᱚᱨᱠᱟᱨᱚᱜ ᱠᱟᱱᱟ᱾ ᱛᱚ ᱟᱯᱮ ᱪᱮᱫ ᱞᱮᱠᱟ ᱯᱮ ᱟᱯᱞᱟᱭᱟ, ᱛᱚ ᱚᱱᱟ ᱯᱨᱚᱥᱮᱥ ᱦᱚᱸ ᱱᱚᱰᱮ, ᱛᱚ ᱱᱚᱰᱮ ᱧᱮᱞ ᱢᱮ, ᱟᱵᱚ application form for use of the resident certificate᱾ ᱛᱚ ᱟᱵᱚ ᱨᱮᱥᱤᱰᱮᱱᱴ ᱥᱟᱨᱴᱤᱯᱷᱤᱠᱮᱴ ᱟᱵᱚ ᱪᱮᱫ ᱞᱮᱠᱟ ᱵᱚ ᱯᱷᱤᱞᱟᱯᱟ, ᱚᱱᱟ ᱤᱫᱤ ᱠᱟᱛᱮ ᱱᱚᱰᱮ ᱟᱵᱚ ᱧᱟᱢᱮᱜᱼᱟ ᱵᱚ᱾ ᱛᱚ ᱥᱚᱞᱩᱥᱚᱱ ᱢᱤᱥ ᱟᱨ ᱢᱤᱥᱴᱟᱨ ᱛᱟᱦᱮᱸ ᱠᱚᱜᱼᱟ, ᱚᱸᱰᱮ ᱠᱷᱚᱱᱟᱜ ᱟᱵᱚ ᱡᱟᱦᱟᱸ ᱜᱮ ᱠᱚᱲᱟ ᱥᱮ ᱠᱩᱲᱤ ᱠᱟᱱᱟ ᱵᱚ, ᱚᱸᱰᱮ ᱟᱵᱚ ᱥᱤᱞᱮᱠᱴᱟ᱾ ᱚᱸᱰᱮ ᱠᱷᱚᱱ ᱛᱮ ᱟᱵᱚᱣᱟᱜ ᱧᱩᱛᱩᱢ ᱱᱚᱰᱮ ᱵᱚ ᱮᱢᱟ᱾ ᱚᱸᱰᱮ ᱠᱷᱚᱱ ᱛᱮ ᱞᱟᱛᱟᱨ ᱨᱮ ᱟᱵᱚ ᱱᱚᱰᱮ ᱟᱵᱚ ᱵᱚ ᱮᱢᱟ ᱡᱮᱱᱰᱟᱨ, ᱡᱟᱦᱟᱸ ᱢᱮᱞ ᱯᱷᱤᱢᱮᱞ᱾ ᱚᱸᱰᱮ ᱠᱷᱚᱱ ᱛᱮ ᱮᱡᱽ ᱛᱤᱱᱟᱹᱜ ᱢᱮᱱᱟᱜᱼᱟ, ᱚᱸᱰᱮ ᱠᱷᱚᱱ ᱛᱮ ᱵᱟᱵᱟᱣᱟᱜ ᱧᱩᱛᱩᱢ, ᱚᱸᱰᱮ ᱠᱷᱚᱱ ᱛᱮ ᱟᱵᱚᱣᱟᱜ ᱢᱳᱵᱟᱭᱤᱞ᱾ ᱚᱸᱰᱮ ᱠᱷᱚᱱ ᱛᱮ ᱡᱚᱡᱚᱢ ᱥᱮᱫ ᱵᱚ ᱦᱮᱡ ᱮᱱᱟ, ᱱᱚᱰᱮ ᱟᱵᱚ ᱵᱚ ᱧᱟᱢᱮᱜᱼᱟ, ᱯᱷᱳᱴᱳ ᱵᱚ ᱧᱟᱢᱮᱜᱼᱟ᱾ ᱯᱷᱳᱴᱳ ᱟᱵᱚ ᱛᱟᱦᱮᱱ ᱢᱟ 20 KB ᱠᱷᱚᱱᱟᱜ 250 KB ᱵᱷᱤᱛᱨᱤ ᱨᱮ᱾ ᱮᱸᱰᱮ ᱠᱷᱚᱱ ᱛᱮ ᱟᱵᱚ ᱱᱚᱰᱮ ᱢᱮᱨᱤᱴᱟᱞ ᱥᱴᱮᱴᱟᱥ ᱵᱚ ᱮᱢᱟ, ᱢᱮᱨᱤᱰ ᱪᱮ ᱟᱱᱢᱮᱨᱤᱰ᱾ ᱮᱸᱰᱮ ᱠᱷᱚᱱ ᱛᱮ ᱡᱩᱫᱤ ᱟᱵᱚ ᱟᱫᱷᱟᱨ ᱱᱚᱢᱵᱚᱨ ᱵᱚ ᱮᱢᱟ, ᱮᱱᱠᱷᱟᱱ ᱢᱟ ᱴᱷᱤᱠ ᱜᱮᱭᱟ, ᱡᱩᱫᱤ ᱵᱟᱵᱚ ᱮᱢᱟ, ᱚᱱᱟ ᱦᱚᱸ ᱴᱷᱤᱠ ᱜᱮᱭᱟ᱾ ᱮᱸᱰᱮ ᱠᱷᱚᱱ ᱛᱮ ᱢᱟᱫᱟᱨ ᱱᱮᱢ, ᱱᱚᱰᱮ ᱢᱟᱫᱟᱨ ᱱᱮᱢ ᱵᱚ ᱮᱢᱟ᱾ ᱮᱸᱰᱮ ᱠᱷᱚᱱ ᱛᱮ ᱤᱢᱮᱞ ID ᱡᱩᱫᱤ ᱵᱚ ᱮᱢᱟ, ᱴᱷᱤᱠ ᱜᱮᱭᱟ, ᱟᱨ ᱵᱟᱵᱚ ᱮᱢ ᱨᱮᱦᱚᱸ ᱴᱷᱤᱠ ᱜᱮᱭᱟ᱾ ᱛᱚ ᱤᱱᱟᱹ ᱛᱟᱭᱚᱢ ᱟᱵᱚ ᱦᱤᱡᱩᱜ ᱢᱟ ᱞᱟᱛᱟᱨ, ᱧᱟᱢᱮᱜᱼᱟ ᱵᱚ ᱯᱨᱮᱡᱮᱱᱴ ᱮᱰᱨᱮᱥ᱾ ᱛᱚ ᱯᱨᱮᱡᱮᱱᱴ ᱮᱰᱨᱮᱥ ᱱᱚᱰᱮ ᱟᱵᱚ ᱪᱮᱫ ᱞᱮᱠᱟ ᱵᱚ ᱯᱷᱤᱞᱟᱯᱟ? ᱛᱚ ᱱᱚᱰᱮ ᱟᱵᱚ ᱥᱤᱞᱮᱠᱴ ᱟᱵᱚ ᱰᱤᱥᱴᱨᱤᱠᱴ, ᱮᱸᱰᱮ ᱠᱷᱚᱱ ᱛᱮ ᱵᱷᱤᱞᱮᱡᱽ, ᱮᱸᱰᱮ ᱠᱷᱚᱱ ᱛᱮ ᱟᱵᱚ ᱯᱩᱞᱤᱥ ᱥᱴᱮᱥᱚᱱ ᱵᱚ ᱴᱟᱭᱤᱯᱟ, ᱮᱸᱰᱮ ᱠᱷᱚᱱ ᱛᱮ ᱯᱤᱱ ᱱᱚᱢᱵᱚᱨ ᱵᱚ ᱴᱟᱭᱤᱯᱟ, ᱮᱸᱰᱮ ᱠᱷᱚᱱ ᱛᱮ resident at the present address for year᱾ ᱛᱚ ᱛᱤᱱᱟᱹᱜ ᱥᱮᱨᱢᱟ ᱟᱵᱚ ᱚᱱᱟ ᱡᱟᱦᱟᱸ ᱡᱚ ᱱᱚᱣᱟ ᱮᱰᱨᱮᱥ ᱵᱚ ᱮᱢᱮᱜᱼᱟ, ᱚᱱᱟ ᱮᱰᱨᱮᱥ ᱨᱮ ᱟᱵᱚ ᱛᱤᱱᱟᱹᱜ ᱥᱮᱨᱢᱟ ᱵᱚ ᱛᱟᱦᱮᱱᱟ, ᱚᱱᱟ ᱚᱸᱰᱮ ᱵᱚ ᱮᱢᱟ᱾ ᱛᱚ ᱮᱸᱰᱮ ᱠᱷᱚᱱ ᱛᱮ ᱡᱚᱡᱚᱢ ᱥᱮᱫ ᱵᱚ ᱦᱤᱡᱩᱜᱼᱟ, ᱛᱚᱦᱥᱤᱞ, ᱚᱸᱰᱮ ᱟᱵᱚ ᱛᱚᱦᱥᱤᱞ ᱚᱯᱷᱤᱥ ᱚᱠᱟᱨᱮ, ᱚᱸᱰᱮ ᱵᱚ ᱮᱢᱟ᱾ ᱮᱸᱰᱮ ᱠᱷᱚᱱ ᱛᱮ RI ᱚᱠᱟᱨᱮ, ᱮᱸᱰᱮ ᱠᱷᱚᱱ ᱛᱮ ᱯᱳᱥᱴ ᱚᱯᱷᱤᱥ ᱚᱠᱟᱨᱮ, ᱚᱱᱟ ᱵᱚ ᱮᱢᱟ᱾ ᱮᱸᱰᱮ ᱠᱷᱚᱱ ᱛᱮ ᱢᱚᱱᱛᱷ, ᱟᱵᱚ ᱛᱤᱱᱟᱹᱜ ᱢᱚᱱᱛᱷ ᱵᱷᱤᱛᱨᱤ ᱨᱮ ᱫᱚᱨᱠᱟᱨ, ᱚᱱᱟ ᱟᱵᱚ ᱵᱚ ᱮᱢᱟ᱾ ᱛᱚ 0.5 ᱢᱚᱱᱛᱷ ᱵᱷᱤᱛᱨᱤ ᱨᱮᱜᱮ ᱟᱵᱚ ᱫᱚᱨᱠᱟᱨ, ᱮᱱᱠᱷᱟᱱ 5 ᱢᱚᱱᱛᱷ ᱵᱷᱤᱛᱨᱤ ᱨᱮ ᱟᱵᱚ ᱚᱸᱰᱮ ᱵᱚ ᱮᱢ ᱠᱟᱜᱼᱟ ᱦᱩᱭᱩᱜᱼᱟ᱾ ᱛᱚ ᱮᱸᱰᱮ ᱠᱷᱚᱱ ᱛᱮ ᱯᱟᱨᱢᱟᱱᱮᱱᱴ ᱮᱰᱨᱮᱥ, ᱛᱚ ᱱᱚᱰᱮ ᱧᱮᱞ ᱢᱟ, ᱛᱚ ᱱᱚᱰᱮ ᱧᱮᱞ ᱢᱟ ᱪᱮᱛᱟᱱ ᱨᱮ ᱯᱨᱮᱡᱮᱱᱴ ᱮᱰᱨᱮᱥ, ᱯᱟᱨᱢᱟᱱᱮᱱᱴ ᱮᱰᱨᱮᱥ᱾ ᱛᱚ ᱟᱵᱚ ᱱᱚᱰᱮ ᱯᱟᱨᱢᱟᱱᱮᱱᱴ ᱮᱰᱨᱮᱥ ᱮᱢᱟᱵᱚ, ᱥᱴᱮᱴ ᱟᱵᱚ ᱥᱤᱞᱮᱠᱴ ᱟᱵᱚ, ᱮᱸᱰᱮ ᱠᱷᱚᱱ ᱛᱮ ᱰᱤᱥᱴᱨᱤᱠᱴ ᱟᱵᱚ ᱥᱤᱞᱮᱠᱴ ᱟᱵᱚ, ᱮᱸᱰᱮ ᱠᱷᱚᱱ ᱛᱮ ᱵᱷᱤᱞᱮᱡᱽ ᱵᱚ ᱥᱤᱞᱮᱠᱴᱟ, ᱮᱸᱰᱮ ᱠᱷᱚᱱ ᱛᱮ ᱯᱩᱞᱤᱥ ᱥᱴᱮᱥᱚᱱ ᱵᱚ ᱥᱤᱞᱮᱠᱴᱟ, ᱮᱸᱰᱮ ᱠᱷᱚᱱ ᱛᱮ ᱯᱤᱱ ᱠᱳᱰ ᱵᱚ ᱴᱟᱭᱤᱯᱟ᱾ ᱮᱸᱰᱮ ᱠᱷᱚᱱ ᱛᱮ ᱡᱚᱡᱚᱢ ᱥᱮᱫ ᱵᱚ ᱦᱤᱡᱩᱜᱼᱟ, ᱟᱵᱚ ᱱᱚᱰᱮ ᱛᱚᱦᱥᱤᱞ ᱵᱚ ᱥᱤᱞᱮᱠᱴᱟ, ᱮᱸᱰᱮ ᱠᱷᱚᱱ ᱛᱮ RI ᱵᱚ ᱥᱤᱞᱮᱠᱴᱟ, ᱮᱸᱰᱮ ᱠᱷᱚᱱ ᱛᱮ ᱯᱳᱥᱴ ᱚᱯᱷᱤᱥ ᱟᱵᱚ ᱵᱚ ᱴᱟᱭᱤᱯᱟ᱾ ᱛᱚ ᱮᱸᱰᱮ ᱠᱷᱚᱱ ᱛᱮ ᱞᱟᱛᱟᱨ ᱦᱤᱡᱩᱜ ᱢᱟ, ᱧᱮᱞ ᱢᱟ family member by guarantor detail, ᱱᱚᱰᱮ ᱟᱵᱚ ᱱᱳᱭᱟᱵᱚ, ᱱᱳ ᱨᱮᱵᱚ ᱫᱚᱦᱚᱭᱟ᱾ ᱮᱸᱰᱮ ᱠᱷᱚᱱ ᱛᱮ ᱥᱯᱟᱣᱩᱥ, ᱛᱚ ᱱᱚᱰᱮ ᱟᱵᱚ ᱮᱰᱢᱤᱥᱚᱱ ᱚᱸᱰᱮ ᱵᱚ ᱚᱞᱟ᱾ ᱮᱸᱰᱮ ᱠᱷᱚᱱ ᱛᱮ ᱧᱮᱞ ᱢᱟ ᱞᱟᱛᱟᱨ ᱨᱮ ᱟᱵᱚ ᱱᱚᱰᱮ ᱥᱮᱫ ᱵᱚ ᱧᱟᱢᱮᱜᱼᱟ ᱯᱞᱮᱥ᱾ ᱛᱚ ᱡᱟᱦᱟᱸ ᱯᱞᱮᱥ ᱠᱷᱚᱱᱟᱜ ᱟᱵᱚ ᱱᱚᱣᱟ ᱟᱯᱞᱤᱠᱮᱥᱚᱱ ᱵᱚ ᱯᱷᱤᱞᱟᱯᱮᱜᱼᱟ, ᱚᱱᱟ ᱯᱞᱮᱥ ᱵᱚ ᱮᱢᱟ᱾ ᱮᱸᱰᱮ ᱠᱷᱚᱱ ᱛᱮ I agree ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱧᱮᱞ ᱢᱟ ᱟᱵᱚ ᱪᱮᱫ ᱵᱚ ᱧᱟᱢᱮᱜᱼᱟ᱾ ᱛᱚ ᱟᱵᱚ ᱱᱚᱰᱮ ᱵᱚ ᱧᱟᱢᱮᱜᱼᱟ ᱠᱮᱯᱪᱟᱨ ᱠᱳᱰ᱾ ᱱᱚᱣᱟ ᱠᱮᱯᱪᱟᱨ ᱠᱳᱰ ᱱᱚᱰᱮ ᱵᱚ ᱯᱷᱤᱞᱟᱯᱟ᱾ ᱚᱸᱰᱮ ᱯᱷᱤᱞᱟᱯ ᱠᱟᱛᱮ ᱟᱵᱚ ᱰᱨᱟᱯᱷᱴ ᱵᱟᱝ ᱥᱟᱵᱢᱤᱴ ᱫᱟᱲᱮᱭᱟᱜᱼᱟ, ᱢᱟᱱᱮ ᱰᱨᱟᱯᱷᱴ ᱠᱟᱛᱮ ᱵᱚ ᱫᱚᱦᱚ ᱫᱟᱲᱮᱭᱟᱜᱼᱟ ᱤᱱᱵᱚᱠᱥ ᱨᱮ, ᱟᱨ ᱵᱟᱝᱠᱷᱟᱱ ᱟᱵᱚ ᱥᱟᱵᱢᱤᱴ ᱨᱮᱵᱚ ᱠᱞᱤᱠᱟ, ᱟᱨ ᱵᱟᱝᱠᱷᱟᱱ ᱟᱵᱚ ᱠᱞᱳᱡᱽ ᱫᱟᱲᱮᱭᱟᱜᱼᱟ, ᱨᱤᱥᱮᱴ᱾ ᱡᱩᱫᱤ ᱟᱵᱚ ᱵᱷᱩᱞ ᱮᱱᱟ, ᱮᱱᱠᱷᱟᱱ ᱟᱨ ᱫᱚᱦᱲᱟ ᱨᱤᱥᱮᱴ ᱠᱟᱛᱮ ᱵᱚ ᱟᱨ ᱫᱚᱦᱲᱟ ᱵᱚ ᱥᱟᱵᱢᱤᱴᱟ᱾ ᱛᱚ ᱟᱵᱚ ᱥᱟᱵᱢᱤᱴ ᱨᱮᱵᱚ ᱠᱞᱤᱠᱟ᱾ ᱥᱟᱵᱢᱤᱴ ᱨᱮᱵᱚ ᱠᱞᱤᱠ ᱠᱮᱫ ᱠᱷᱟᱱ ᱟᱵᱚ 5 ᱢᱟᱥ ᱯᱚᱨᱮ ᱠᱷᱟᱱ ᱜᱮ ᱟᱵᱚ ᱤᱢᱮᱞ ᱟᱨ ᱢᱮᱥᱮᱡᱽ ᱦᱤᱡᱩᱜᱼᱟ᱾ ᱮᱸᱰᱮ ᱠᱷᱚᱱ ᱛᱮ ᱟᱵᱚ ᱪᱮᱫ ᱞᱮᱠᱟ ᱚᱱᱟ ᱵᱚ ᱰᱟᱣᱩᱱᱞᱳᱰᱟ, ᱚᱱᱟ ᱤᱫᱤ ᱠᱟᱛᱮ ᱤᱧ ᱞᱟᱹᱭ ᱟᱵᱚᱱᱟ ᱱᱮᱠᱥᱴ ᱵᱷᱤᱰᱤᱭᱳ ᱨᱮ᱾ ᱛᱚ ᱯᱷᱨᱮᱱᱰ, ᱟᱯᱮ ᱵᱷᱤᱰᱤᱭᱳ ᱢᱟᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱢᱟ ᱤᱧ ᱢᱟ ᱵᱟᱹᱧ ᱵᱟᱲᱟᱭᱟ᱾ ᱛᱚ ᱤᱧᱟᱹᱜ ᱡᱟᱦᱟᱸ ᱱᱟᱦᱟᱜ ᱮᱠᱥᱯᱤᱨᱤᱭᱮᱱᱥ ᱢᱮᱱᱟᱜᱼᱟ ᱡᱮ ᱨᱚᱲ, ᱚᱱᱟ ᱨᱮᱱᱟᱝ ᱡᱟᱦᱟᱸ ᱤᱧ ᱚᱱᱟ ᱮᱠᱥᱯᱤᱨᱤᱭᱮᱱᱥ ᱤᱧ ᱴᱷᱮᱱ ᱡᱟᱦᱟᱸ ᱢᱮᱱᱟᱜᱼᱟ ᱚᱱᱟᱜᱮ ᱤᱧᱤᱧ ᱞᱟᱹᱭ ᱟᱠᱟᱫ ᱵᱚᱱᱟ᱾ ᱛᱚ ᱮᱸᱰᱮ ᱠᱷᱚᱱ ᱛᱮ ᱟᱯᱮ ᱞᱟᱹᱭ ᱦᱚᱧ ᱞᱟᱹᱭᱟᱫ ᱯᱮᱭᱟ ᱡᱮ ᱟᱵᱚ ᱪᱮᱫ ᱞᱮᱠᱟ ᱵᱚ ᱮᱯᱞᱟᱭᱟ ᱢᱮᱱᱛᱮ᱾ ᱮᱸᱰᱮ ᱠᱷᱚᱱ ᱛᱮ ᱟᱯᱮ ᱱᱚᱣᱟ ᱵᱷᱤᱰᱤᱭᱳ ᱠᱚ ᱡᱩᱫᱤ ᱵᱮᱥ ᱯᱮ ᱵᱩᱡᱷᱟᱹᱣ ᱠᱮᱜᱼᱟ ᱛᱚ ᱞᱟᱭᱤᱠ ᱢᱟ, ᱵᱮᱥ ᱯᱮ ᱵᱩᱡᱷᱟᱹᱣ ᱠᱮᱜᱼᱟ ᱠᱚᱢᱮᱱᱴᱥ ᱢᱟ, ᱵᱟᱹᱲᱤᱡ ᱯᱮ ᱵᱩᱡᱷᱟᱹᱣ ᱠᱮᱜᱼᱟ ᱠᱚᱢᱮᱱᱴᱥ ᱢᱟ᱾ ᱟᱯᱮ ᱡᱩᱫᱤ ᱠᱚᱢᱮᱱᱴᱥ ᱟᱯᱮ ᱵᱮᱥ ᱵᱟᱹᱲᱤᱡ ᱡᱟᱦᱟᱸ ᱞᱮᱠᱟ ᱟᱯᱮ ᱯᱮ ᱵᱩᱡᱷᱟᱹᱣᱮᱜᱼᱟ ᱚᱱᱟ ᱡᱩᱫᱤ ᱟᱯᱮ ᱯᱮ ᱞᱟᱹᱭᱟ ᱠᱚᱢᱮᱱᱴᱥ ᱨᱮ, ᱛᱚ ᱮᱱᱠᱷᱟᱱ ᱟᱹᱞᱤᱧ ᱟᱨ ᱠᱟᱹᱡ ᱞᱤᱧ ᱢᱳᱴᱤᱵᱷᱮᱴᱚᱜᱼᱟ ᱡᱮ ᱟᱹᱞᱤᱧ ᱟᱨᱜᱮ ᱵᱮᱥ ᱟᱯᱮ ᱴᱷᱮᱱ ᱵᱮᱥ ᱵᱷᱤᱰᱤᱭᱳ ᱥᱮᱴᱮᱨ ᱞᱟᱹᱜᱤᱫ ᱛᱮ᱾ ᱛᱚ ᱟᱯᱮ ᱥᱟᱯᱳᱨᱴ ᱯᱮ ᱮᱢᱟ ᱞᱤᱧᱟ, ᱮᱱᱠᱷᱟᱱ ᱟᱹᱞᱤᱧ ᱦᱚᱸ ᱚᱱᱠᱟ ᱜᱮ ᱟᱯᱮ ᱵᱮᱥ ᱵᱷᱤᱰᱤᱭᱳ ᱞᱤᱧ ᱮᱢᱟ ᱯᱮᱭᱟ᱾ ᱚᱱᱟᱛᱮ ᱟᱯᱮ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱢᱟ᱾ ᱟᱯᱮ ᱯᱮ ᱠᱞᱤᱠ ᱠᱟᱜ ᱠᱷᱟᱱ ᱡᱟᱦᱟᱸ ᱛᱤᱨᱮᱜᱮ ᱵᱷᱤᱰᱤᱭᱳ ᱟᱹᱞᱤᱧ ᱞᱤᱧ ᱟᱯᱞᱳᱰᱟ, ᱟᱯᱮ ᱴᱷᱮᱱ ᱯᱩᱭᱞᱩ ᱛᱮ ᱥᱮᱴᱮᱨᱚᱜᱼᱟ᱾ ᱢᱟ ᱯᱷᱨᱮᱱᱰ, ᱡᱚᱦᱟᱨ ᱜᱮ᱾